ᱪᱟᱵᱟ ᱠᱤᱫᱤᱧᱟ, ᱪᱟᱵᱟ ᱠᱤᱫᱤᱧᱟ᱾ ᱵᱟᱯᱟ, ᱱᱚᱠᱮᱢ ᱫᱟᱹᱲᱟ᱾ ᱮ, ᱱᱮ᱾ ᱮ, ᱱᱮ᱾ ᱫᱮ, ᱫᱮ, ᱟᱨ ᱵᱟᱹᱧ ᱛᱟᱦᱮᱸ ᱫᱟᱲᱮᱭᱟᱜ ᱠᱟᱱᱟ, ᱤᱢᱟᱹᱧ ᱢᱮ ᱫᱮ᱾ ᱤᱢᱟᱹᱧ ᱢᱮ, ᱤᱢᱟᱹᱧᱟᱢ ᱥᱮ ᱵᱟᱝ? ᱦᱟᱯᱮ, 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 ᱱᱤᱞᱩ ᱤᱢᱟᱹᱧᱟᱢ ᱥᱮ ᱵᱟᱝ? ᱦᱟᱯᱮ, ᱱᱤᱞᱩ ᱵᱟᱹᱵᱩ, ᱛᱷᱤᱨᱚᱜ ᱢᱮ᱾ ᱮ, ᱠᱚᱭᱤᱧ ᱠᱟᱱ ᱫᱚᱭ ᱱᱩᱭ᱾ ᱪᱮᱫ ᱠᱚᱭ ᱠᱚᱭᱤᱧ ᱠᱟᱱᱟᱭ ᱢᱟᱥᱮ, ᱵᱚᱛᱚᱨ ᱜᱤᱧ ᱵᱩᱡᱷᱟᱹᱣᱮᱫᱼᱟ ᱮᱠᱞᱟ ᱨᱮ᱾ ᱮ, ᱱᱤᱞᱩ ᱵᱟᱹᱵᱩ, ᱤᱧ ᱫᱚ ᱪᱮᱫ ᱦᱚᱸ ᱵᱟᱹᱧ ᱟᱸᱡᱚᱢᱟ, ᱤᱢᱟᱹᱧ ᱢᱮ, ᱵᱟᱹᱧ ᱟᱢ ᱫᱚᱢ ᱵᱩᱞ ᱟᱠᱟᱱᱟ ᱥᱮ ᱪᱮᱫ? ᱵᱩᱞ ᱟᱠᱟᱱᱟ? ᱵᱩᱞ ᱫᱚ ᱵᱟᱹᱧ, ᱥᱚᱴᱷᱤᱠ ᱜᱮ, ᱫᱟᱹᱲ ᱫᱟᱹᱲ ᱛᱮᱜᱮᱧ ᱞᱟᱸᱜᱟ ᱟᱠᱟᱱᱟ ᱤᱧ ᱫᱚ᱾ ᱫᱟᱹᱲ ᱫᱟᱹᱲ ᱛᱮᱢ ᱞᱟᱸᱜᱟ? ᱱᱚᱝᱠᱟᱢ ᱫᱟᱹᱲ ᱠᱮᱜᱼᱟ, ᱤᱥ, ᱟᱢᱟᱜ ᱞᱟᱸᱜᱟ ᱤᱧ ᱞᱮᱠᱟ ᱵᱟᱹᱧ ᱧᱮᱞᱮᱫ ᱢᱮ, ᱤᱧ ᱪᱤᱠᱟᱹᱛᱤᱧ ᱞᱟᱸᱜᱟᱭᱮᱱᱟ? ᱟᱫᱚ ᱱᱚᱝᱠᱟ ᱫᱤᱱ ᱵᱮᱲᱟ ᱨᱮ ᱱᱚᱰᱮ ᱟᱲᱮ ᱞᱟᱛᱟᱨ ᱨᱮᱢ ᱚᱛᱟᱧ ᱠᱟᱱᱟ, ᱞᱟᱡᱟᱣ ᱵᱟᱢ ᱵᱩᱡᱷᱟᱹᱣ? ᱵᱟᱢ ᱤᱢᱟᱹᱧᱟ ᱛᱚ? ᱦᱮᱸ? ᱵᱟᱢ ᱤᱢᱟᱹᱧ ᱜᱮᱭᱟ? ᱦᱚ, ᱤᱫᱤ ᱠᱟᱜ ᱢᱮ᱾ ᱦᱮᱸ? ᱡᱩᱫᱤ ᱵᱟᱢ ᱤᱢᱟᱹᱧᱟ, ᱵᱟᱢ ᱤᱢᱟᱹᱧᱟ, ᱟᱨ ᱪᱮᱫ? ᱟᱢ ᱢᱟ ᱪᱮᱫ ᱦᱚᱸ ᱵᱟᱢ ᱤᱭᱟᱹᱭᱟ᱾ ᱪᱮᱫ ᱠᱚᱢ ᱞᱟᱹᱭᱮᱜᱼᱟ ᱱᱤᱞᱩ ᱵᱟᱹᱵᱩ, ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱ ᱫᱚ᱾ ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱚᱦᱚᱸ᱾ ᱤᱧ ᱰᱟᱭᱨᱮᱠᱴ ᱰᱟᱭᱨᱮᱠᱴ ᱤᱧ ᱞᱟᱹᱭᱟᱢ ᱠᱟᱱᱟ, ᱤᱢᱟᱹᱧᱟᱢ ᱥᱮ ᱵᱟᱝ? ᱪᱮᱫ ᱮᱢ ᱞᱟᱹᱭᱮᱜᱼᱟ ᱱᱤᱞᱩ ᱵᱟᱹᱵᱩ? ᱱᱚᱣᱟ ᱫᱚ ᱟᱹᱰᱤ ᱡᱳᱨᱮᱢ ᱚᱯᱚᱢᱟᱱ ᱪᱟᱵᱟ ᱠᱤᱫᱤᱧᱟ᱾ ᱪᱮᱫ ᱚᱯᱚᱢᱟᱱ? ᱦᱟᱱᱟ ᱱᱚᱣᱟᱢ ᱞᱟᱹᱭᱮᱜᱼᱟ, ᱱᱚᱣᱟ ᱟᱲᱮ ᱞᱟᱛᱟᱨ ᱨᱮ ᱮᱠᱞᱟ ᱧᱟᱢ ᱠᱟᱛᱮ ᱦᱟᱱᱟ ᱱᱚᱣᱟᱢ ᱠᱟᱹᱢᱤᱭᱮᱜᱼᱟ, ᱟᱨᱦᱚᱸ ᱤᱧᱮᱢ ᱢᱤᱛᱟᱹᱧ ᱠᱟᱱᱟ, "ᱤᱢᱟᱹᱧ ᱢᱮ, ᱤᱢᱟᱹᱧ ᱢᱮ᱾" ᱞᱟᱡᱟᱣ ᱵᱟᱹᱱᱩᱜ, ᱥᱚᱨᱚᱢ ᱵᱟᱹᱱᱩᱜ᱾ ᱪᱮᱫ ᱞᱟᱡᱟᱣ? ᱟᱢᱟᱜ ᱮᱠᱞᱟᱢ ᱤᱫᱤ ᱠᱮᱫ ᱛᱤᱧᱟ? ᱮᱠᱞᱟᱧ ᱤᱫᱤ ᱠᱮᱫ ᱛᱟᱢᱟ, ᱠᱷᱟᱹᱞᱤ ᱱᱚᱰᱮ ᱡᱮᱢ ᱨᱚᱲ ᱡᱚᱝᱟᱜ ᱠᱟᱱᱟ, ᱮᱠᱞᱟᱢ ᱧᱟᱢ ᱠᱟᱫᱤᱧ ᱛᱮ᱾ ᱦᱟᱭ ᱨᱮ, ᱦᱟᱭ ᱨᱮ, ᱦᱟᱭ ᱨᱮ, ᱱᱩᱠᱩ ᱠᱚᱲᱟ ᱫᱚᱠᱚ ᱪᱤᱠᱟᱹ ᱪᱟᱵᱟᱭᱮᱱᱟ ᱢᱟᱥᱮ? ᱦᱮᱸ᱾ ᱪᱤᱠᱟᱹ? ᱦᱮᱸ? ᱚᱱᱟ ᱪᱮᱫ ᱮᱢ ᱦᱩᱨᱤ ᱠᱟᱱᱟ ᱟᱞᱮ ᱞᱟᱛᱟᱨ ᱨᱮᱫᱚ? ᱟᱢ ᱦᱚᱸ ᱦᱮᱡ ᱮᱱᱟ ᱱᱩᱭ᱾ ᱧᱮᱞᱮ ᱢᱮᱥᱮ, ᱪᱤᱠᱟᱹ ᱪᱟᱵᱟᱜ ᱠᱟᱱᱟ ᱱᱩᱭ, ᱮᱢ ᱜᱮ ᱵᱟᱭ ᱤᱢᱟᱹᱧ ᱠᱟᱱᱟ᱾ ᱪᱤᱠᱟᱹᱭᱮᱱᱟ? ᱦᱮᱸ ᱫᱟᱹᱭ? ᱪᱮᱫ ᱪᱤᱠᱟᱹ ᱠᱟᱱᱟ ᱞᱟᱹᱭᱟᱹᱧ ᱵᱤᱱ᱾ ᱪᱮᱫ ᱪᱤᱠᱟᱹ ᱠᱟᱱᱟ? ᱦᱳᱭ? ᱞᱟᱹᱭᱟᱢᱟᱹᱧ᱾ ᱦᱳᱭ? ᱞᱟᱹᱭᱟᱢᱟᱹᱧ᱾ ᱞᱟᱹᱭ ᱢᱮ᱾ ᱠᱟᱱᱟ᱾ ᱮᱱᱟ ᱫᱚ ᱪᱮᱫ ᱪᱤᱠᱟᱹ ᱠᱟᱱᱟ ᱞᱟᱹᱭᱟᱹᱧ ᱢᱮ ᱱᱟ, ᱤᱧᱤᱧ ᱥᱚᱢᱟᱫᱷᱟᱱ ᱠᱟᱜ ᱛᱟᱢᱟ᱾ ᱮᱱᱟ ᱮᱠᱞᱟ ᱧᱟᱢ ᱠᱟᱛᱮ ᱱᱟ ᱟᱲᱮ ᱞᱟᱛᱟᱨ ᱨᱮ ᱮᱱᱟᱱᱚᱜ ᱵᱤᱞᱟᱹᱣ ᱠᱟᱱᱟᱭ, ᱜᱚᱦᱚᱲ ᱪᱤᱨᱟᱹ ᱪᱟᱵᱟ ᱠᱮᱫ ᱛᱤᱧ ᱫᱚ᱾ ᱮ ᱱᱤᱞᱩ ᱵᱟᱹᱵᱩ, ᱱᱚᱣᱟ ᱪᱤᱠᱟᱹᱛᱮᱢ ᱠᱟᱹᱢᱤ ᱫᱟᱲᱮᱭᱟᱜ ᱠᱟᱱᱟ ᱢᱟᱥᱮ? ᱟᱢ ᱫᱟᱹᱭ ᱥᱚᱢᱟᱱ ᱦᱚᱲ ᱠᱟᱱ ᱫᱚ, ᱟᱭᱳ ᱥᱚᱢᱟᱱ ᱦᱚᱲ ᱠᱟᱱ ᱫᱚ, ᱵᱟᱹᱦᱩ ᱫᱚ ᱵᱟᱢ ᱴᱷᱤᱠᱟᱹ ᱫᱟᱲᱮᱭᱟᱜ ᱠᱟᱱᱟ ᱵᱟᱝ, ᱦᱮᱸ? ᱱᱚᱣᱟ ᱠᱟᱹᱢᱤᱭᱟᱢ ᱢᱟᱥᱮ, ᱢᱟᱥᱮ, ᱞᱟᱡᱟ ᱥᱚᱨᱚᱢ ᱵᱟᱢ ᱵᱩᱡᱷᱟᱹᱣᱟ ᱥᱮ ᱵᱟᱝ, ᱦᱮᱸ? ᱟᱪᱪᱷᱟ, ᱟᱢ ᱫᱚ ᱪᱮᱫ ᱮᱢ ᱵᱩᱡᱷᱟᱹᱣ ᱠᱮᱫᱟ ᱢᱟᱥᱮ? ᱪᱮᱫ ᱮᱢ ᱵᱩᱡᱷᱟᱹᱣ ᱠᱟᱜ? ᱦᱮᱸ? ᱱᱚᱜᱼᱚᱭ ᱵᱞᱟᱣᱩᱡᱽ ᱠᱚ ᱛᱟᱭ ᱚᱲᱮᱡ ᱪᱟᱵᱟ ᱠᱮᱫ ᱛᱟᱭ ᱫᱚ, ᱞᱟᱡᱟ ᱵᱟᱢ ᱵᱩᱡᱷᱟᱹᱣᱟ? ᱵᱞᱟᱣᱩᱡᱽ ᱚᱲᱮᱡ ᱪᱟᱵᱟ ᱠᱮᱫ, ᱟᱢᱟᱜ ᱧᱩᱨ ᱠᱟᱱ ᱛᱟᱭᱟ᱾ ᱱᱩᱭ ᱫᱚ ᱤᱧᱟᱹᱜ ᱯᱷᱳᱱᱮ ᱤᱫᱤ ᱠᱟᱱᱟ, ᱱᱩᱭ ᱫᱚ ᱠᱩᱢᱵᱽᱲᱩ ᱠᱟᱱᱟ᱾ ᱜᱮᱸ ᱜᱮᱸ ᱨᱟᱜ ᱵᱟᱲᱟ, ᱫᱮ, ᱫᱮ, ᱯᱷᱳᱱ ᱱᱚᱛᱮ ᱛᱤᱧ ᱢᱮ ᱫᱮ᱾ ᱮ ᱦᱮᱞᱤ, ᱵᱟᱢ ᱵᱩᱡᱷᱟᱹᱣ, ᱯᱷᱳᱱᱮ ᱤᱫᱤ ᱠᱟᱜ ᱤᱧᱟ᱾ ᱮᱱᱟᱝ ᱠᱷᱚᱱᱟᱜ ᱜᱩᱫᱩ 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 ᱫᱤᱱ ᱞᱟᱜᱟᱭ ᱪᱟᱵᱟ᱾ ᱥᱟᱹᱨᱤ ᱠᱟᱛᱷᱟ ᱞᱟᱹᱭᱟ, ᱤᱡᱽᱡᱚᱛ ᱫᱚ ᱵᱟᱭ ᱦᱟᱛᱟᱣᱮᱫ ᱛᱟᱢ ᱛᱟᱦᱮᱸᱫ, ᱯᱷᱳᱱᱮᱢ ᱤᱫᱤ ᱠᱟᱜ ᱛᱟᱭᱟ᱾ ᱚᱠᱚᱭ? ᱚᱱᱟ ᱞᱟᱹᱭ ᱫᱚ ᱱᱤᱞᱩ ᱵᱟᱹᱵᱩ᱾ ᱤᱧ? ᱪᱮᱫ ᱮᱢ ᱞᱟᱹᱭ ᱠᱮᱜᱼᱟ? ᱯᱷᱳᱱᱮᱢ ᱤᱫᱤ ᱠᱟᱜ ᱛᱤᱧ, ᱯᱷᱳᱱ ᱱᱚᱛᱮ ᱛᱤᱧ ᱢᱮ᱾ ᱯᱷᱳᱱ? ᱦᱳᱭ᱾ ᱯᱷᱳᱱ ᱵᱟᱠᱷᱨᱟᱢ ᱚᱛᱟᱧ ᱠᱟᱱ ᱛᱟᱦᱮᱸᱫ᱾ ᱟᱨ ᱪᱮᱫ ᱵᱟᱠᱷᱨᱟᱧ ᱚᱛᱟᱭ ᱢᱮ? ᱟᱫᱚ ᱞᱟᱡᱟᱣ ᱠᱚᱫᱚᱢ ᱵᱩᱡᱷᱟᱹᱣᱟ ᱥᱮ ᱵᱟᱝ? ᱚᱛᱟ ᱯᱷᱳᱱ ᱫᱚ ᱚᱛᱟ ᱢᱮᱱ ᱫᱚ ᱡᱮᱢᱚᱱ ᱚᱛᱟ ᱵᱤᱞᱟᱹᱡ ᱠᱚᱢ ᱪᱤᱨᱟᱹ ᱠᱮᱜᱼᱟ, ᱱᱚᱣᱟ ᱫᱚ ᱯᱷᱳᱱ ᱵᱟᱠᱷᱨᱟ ᱵᱟᱝ, ᱱᱚᱣᱟ ᱚᱱᱟ ᱫᱚ ᱪᱤᱨᱟᱹᱭᱮᱱ ᱛᱟᱢ ᱛᱮ, ᱚᱱᱟ ᱫᱚ ᱧᱩᱨᱮᱱ ᱛᱟᱢᱟ, ᱚᱠᱟ ᱞᱮᱠᱟᱢ ᱵᱟᱸᱫᱮ ᱟᱠᱟᱫ ᱧᱮᱞ ᱢᱮᱥᱮ, ᱤᱭᱟᱹ ᱵᱞᱟᱣᱩᱡᱽ ᱠᱚ ᱧᱩᱨᱩᱜ ᱠᱟᱱ ᱛᱟᱢᱟ᱾ ᱵᱟᱹᱵᱩ, ᱟᱸᱡᱚᱢ ᱢᱮ᱾ ᱦᱮᱸ᱾ ᱚᱱᱟ ᱡᱤᱱᱤᱥ ᱫᱚ ᱪᱮᱫ ᱠᱚᱭ ᱨᱮᱱᱟᱜ ᱡᱤᱱᱤᱥ ᱠᱟᱱᱟ, ᱠᱚᱭ ᱠᱟᱛᱮ ᱵᱟᱝ ᱠᱟᱱᱟ᱾ ᱮᱲᱮ ᱞᱟᱹᱭ, ᱤᱧ ᱫᱚ ᱪᱮᱫ ᱦᱚᱸ ᱵᱟᱹᱧ ᱤᱫᱤ ᱠᱟᱜᱼᱟ᱾ ᱵᱟᱭ ᱤᱫᱤ ᱠᱟᱜᱼᱟ᱾ ᱵᱟᱹᱧ ᱤᱫᱤ ᱠᱟᱜᱼᱟ, ᱪᱮᱫ ᱦᱚᱸ ᱵᱟᱹᱧ ᱤᱫᱤ ᱠᱟᱜᱼᱟ᱾ ᱚᱱᱟ ᱥᱟᱹᱲᱤ ᱛᱩᱫ ᱛᱟᱭ ᱢᱮ, ᱧᱟᱢᱟᱢ ᱟᱢ᱾ ᱦᱮᱸ, ᱥᱟᱹᱲᱤᱢ ᱛᱩᱫᱟ? ᱥᱟᱹᱲᱤ? ᱢᱟᱱᱮ ᱤᱧ ᱥᱟᱞᱟᱜ ᱛᱮᱢ ᱫᱟᱬᱟ ᱦᱚᱪᱚᱧᱟ? ᱤᱧᱟᱹᱜ ᱫᱚ ᱤᱡᱽᱡᱚᱛ ᱢᱟᱱ ᱪᱮᱫ ᱦᱚᱸ ᱵᱟᱹᱱᱩᱜᱼᱟ᱾ ᱚᱱᱟ ᱛᱩᱫ ᱥᱟᱱᱟᱭᱮ ᱠᱟᱱᱟ, ᱚᱱᱟ ᱛᱩᱫ ᱥᱟᱱᱟᱭᱮ ᱠᱟᱱᱟ᱾ ᱧᱮᱞᱮ ᱢᱮ ᱱᱟ, ᱛᱩᱫ ᱥᱟᱱᱟᱭᱮ ᱠᱟᱱᱟ᱾ ᱟᱢᱟᱜ ᱪᱮᱫ ᱤᱡᱽᱡᱚᱛ ᱢᱟᱥᱮ? ᱠᱩᱢᱵᱽᱲᱩ ᱭᱟ᱾ ᱟᱨᱚ ᱤᱧᱟᱹᱜ ᱯᱮᱨᱟ ᱴᱮᱢᱯᱟᱨ ᱩᱱᱟᱹᱜ ᱯᱮᱨᱟ ᱤᱭᱟᱹ ᱥᱩᱴᱮᱢ ᱤᱫᱤ ᱞᱮᱫ᱾ ᱮ, ᱱᱤᱞᱩ ᱵᱟᱹᱵᱩ, ᱤᱭᱟᱹ, ᱦᱟᱺᱰᱤᱢ ᱟᱹᱜᱩᱣᱟᱫ ᱠᱚ ᱛᱟᱦᱮᱸᱫ ᱡᱮ ᱢᱩᱞᱤᱭᱟᱹ᱾ ᱩᱱᱤ ᱥᱩᱴ ᱤᱫᱤ ᱠᱟᱛᱮ ᱟᱹᱠᱷᱨᱤᱧ ᱠᱟᱛᱮ᱾ ᱱᱚᱣᱟ ᱴᱮᱢᱯᱟ ᱫᱟ ᱥᱩᱴᱮ ᱤᱫᱤ ᱠᱟᱜ, ᱟᱹᱠᱷᱨᱤᱧ ᱟᱠᱟᱫ᱾ ᱛᱟᱨᱯᱚᱨᱮ ᱩᱱᱤ ᱢᱩᱞᱤᱭᱟᱹ ᱞᱮᱫ ᱠᱚᱣᱟᱭ, ᱩᱱᱠᱩ ᱦᱟᱺᱰᱤ ᱟᱹᱠᱷᱨᱤᱧ ᱟᱠᱟᱫ᱾ ᱮ ᱱᱟ, ᱱᱚᱣᱟ ᱠᱚᱫᱚ ᱮᱲᱮ ᱠᱟᱛᱷᱟ ᱠᱟᱱᱟ, ᱱᱚᱣᱟ ᱫᱚ ᱮᱲᱮ ᱠᱟᱛᱷᱟ᱾ ᱟᱞᱚ, ᱟᱞᱚ, ᱯᱷᱳᱱ ᱢᱟᱲᱟᱝ ᱠᱷᱚᱱ ᱵᱟᱹᱧ ᱵᱟᱲᱟᱭ ᱠᱟᱫᱟ, ᱱᱩᱭ ᱫᱚ ᱵᱟᱭ ᱠᱩᱢᱵᱽᱲᱩ ᱵᱟᱲᱟᱭᱟ᱾ ᱚᱠᱚᱭᱟᱜ ᱡᱤᱱᱤᱥ ᱠᱚ ᱵᱟᱭ ᱦᱟᱛ ᱦᱚᱸ ᱵᱟᱭ ᱞᱟᱜᱟᱣᱟ᱾ ᱮᱢᱟ ᱯᱟᱱᱛᱮ ᱢᱮ, ᱮᱢᱟ ᱯᱟᱱᱛᱮ ᱢᱮ, ᱚᱠᱟᱨᱮ ᱢᱮᱱᱟᱜᱼᱟ? ᱮᱢᱟ ᱯᱟᱱᱛᱮ ᱢᱮ᱾ ᱚᱱᱠᱟ ᱫᱚ ᱪᱮᱫ ᱮᱢ ᱴᱷᱮᱞᱟᱣ ᱦᱤᱡᱩᱜ ᱠᱟᱱᱟ, ᱦᱮᱸ? ᱚᱱᱠᱟ ᱫᱚ ᱪᱮᱫ ᱮᱢ ᱴᱷᱮᱞᱟᱣ ᱢᱳᱵᱟᱭᱤᱞ ᱵᱟᱹᱧ ᱵᱟᱹᱲᱛᱤ ᱛᱤᱧᱟᱹ ᱤᱧᱟᱹᱜ ᱫᱚ᱾ ᱢᱳᱵᱟᱭᱤᱞ ᱯᱟᱱᱛᱮᱭᱟᱭ᱾ ᱵᱟᱹᱱᱩᱜ ᱟᱹᱧ ᱞᱟᱹᱭ ᱧᱮᱞ ᱢᱮ, ᱧᱮᱞ ᱢᱮ, ᱱᱚᱣᱟ ᱚᱠᱟ ᱠᱚᱨᱮ ᱫᱟᱨᱮ ᱫᱚᱦᱚ ᱠᱟᱜ, ᱧᱮᱞ ᱢᱮ ᱦᱟᱸᱜ᱾ ᱮ ᱱᱟ ᱫᱟᱹᱭ, ᱢᱟᱥᱮ ᱯᱟᱱᱛᱮ ᱫᱟᱢ ᱯᱟᱪᱮᱢ ᱫᱚᱦᱚ ᱮᱢᱟᱱ ᱠᱟᱜ᱾ ᱵᱟᱹᱱᱩᱜ ᱟᱱᱟ, ᱚᱠᱟᱛᱮ, ᱚᱠᱟᱛᱮ, ᱮᱭ, ᱦᱟᱯᱮ᱾ ᱚᱸᱰᱮ ᱠᱚᱫᱚ ᱡᱟᱭᱜᱟ ᱠᱚᱨᱮ ᱫᱚ ᱦᱟᱛ ᱫᱚ ᱟᱞᱚᱢ ᱞᱟᱜᱟᱣᱟ ᱥᱮ᱾ ᱳᱭ, ᱤᱧ ᱢᱟ ᱵᱟᱹᱧ ᱜᱟᱱᱚᱜ ᱠᱟᱱᱟ, ᱟᱢ ᱜᱮ ᱧᱮᱞ ᱛᱟᱢ ᱥᱮ ᱚᱠᱟᱨᱮ ᱫᱚᱦᱚ ᱠᱟᱜ᱾ ᱮ ᱱᱟ ᱫᱟᱹᱭ, ᱥᱟᱹᱨᱤ ᱜᱮ ᱯᱟᱪᱮᱢ ᱤᱫᱤ ᱠᱟᱜᱼᱟ᱾ ᱦᱮᱸ? ᱤᱫᱤ ᱠᱟᱜᱼᱟ᱾ ᱵᱟᱹᱧ ᱤᱫᱤ ᱠᱟᱜᱼᱟ ᱱᱟ᱾ ᱧᱮᱞ ᱢᱮ᱾ ᱯᱟᱱᱛᱮ᱾ ᱦᱮᱸ? ᱮᱱᱟ, ᱧᱮᱞ ᱛᱟᱭ ᱢᱮ, ᱧᱮᱞ ᱛᱟᱭ ᱢᱮ, ᱱᱚᱸᱰᱮ ᱫᱚ ᱟᱞᱚᱢ ᱚᱛᱟ ᱵᱟᱲᱟᱭ ᱛᱤᱧᱟ᱾ ᱦᱟᱯᱮ᱾ ᱦᱳᱭ, ᱦᱳᱭ, ᱦᱳᱭ᱾ ᱱᱚᱜᱼᱚ ᱱᱟ ᱯᱷᱳᱱ ᱜᱮ, ᱱᱚᱜᱼᱚ ᱱᱟ ᱤᱫᱤ ᱠᱟᱜ᱾ ᱧᱮᱞᱟᱢ ᱦᱤᱞᱤ᱾ ᱛᱤ ᱵᱟᱠᱚ ᱨᱟᱠᱟᱵᱟ, ᱢᱟᱨᱟᱝ ᱦᱤᱞᱤ ᱠᱟᱱᱟᱭ᱾ ᱧᱮᱞ ᱠᱮᱫᱟᱢ ᱱᱩᱭ ᱠᱩᱢᱵᱽᱲᱩ ᱫᱟᱭ ᱥᱮ ᱵᱟᱝᱟ? ᱮᱱᱟ ᱫᱚ ᱥᱟᱹᱨᱤ ᱜᱮᱢ ᱠᱩᱢᱵᱽᱲᱩ ᱠᱟᱜᱼᱟ᱾ ᱚᱱᱟ ᱠᱷᱟᱹᱛᱤᱨ ᱜᱮ ᱤᱧ ᱫᱚ ᱱᱩᱭ ᱠᱩᱫᱟᱹ ᱵᱟᱲᱟᱭ ᱠᱟᱱᱛᱮ᱾ ᱱᱚᱜᱼᱚᱭ, ᱱᱚᱜᱼᱚᱭ᱾ ᱱᱚᱣᱟ ᱚᱠᱟ ᱠᱷᱚᱡ ᱧᱟᱢ ᱧᱟᱢ? ᱮᱱᱟ ᱞᱟᱡ ᱠᱷᱚᱱᱤᱧ ᱧᱮᱞ ᱧᱟᱢ ᱠᱮᱜᱼᱟ᱾ ᱚ ᱦᱚ᱾ ᱱᱚᱣᱟ ᱫᱚ ᱤᱧᱟᱹᱜ ᱯᱷᱳᱱ ᱫᱚ ᱵᱟᱝ ᱠᱟᱱᱟ᱾ ᱧᱮᱞ ᱢᱮ, ᱤᱧᱟᱹᱜ ᱯᱷᱳᱴᱳ ᱠᱚ ᱞᱟᱜᱟᱣ ᱠᱟᱱᱟ᱾ ᱦᱳᱭ, ᱱᱟᱧ ᱵᱩᱡᱷᱟᱹᱣ ᱠᱮᱜᱼᱟ᱾ ᱮᱱᱟᱝ ᱟᱠᱚ ᱚᱸᱰᱮ ᱫᱟᱜ ᱤᱧ ᱧᱩᱭᱮᱫ ᱛᱟᱦᱮᱸᱜᱼᱟ, ᱵᱩᱡᱷᱟᱹᱣ᱾ ᱱᱚᱣᱟ ᱫᱚ ᱵᱟᱝ, ᱚᱱᱟ ᱨᱟᱢᱯᱟ ᱛᱟᱨᱟᱭᱮᱱᱟ᱾ ᱮᱱᱟ, ᱚᱱᱟ ᱮᱲᱮ ᱠᱟᱛᱷᱟ ᱟᱞᱚᱢ ᱞᱟᱹᱭᱟ ᱫᱟᱹᱭ, ᱱᱚᱣᱟ ᱠᱩᱢᱵᱽᱲᱩᱣᱟᱜ ᱫᱚ ᱨᱟᱢᱯᱷᱟ ᱮᱴᱟᱜ ᱜᱮ ᱧᱮᱞᱚᱜᱼᱟ, ᱵᱩᱡᱷᱟᱹᱣ ᱠᱮᱜᱼᱟᱢ? ᱟᱢ ᱦᱚᱸ ᱱᱟ ᱫᱟᱹᱭ, ᱪᱷᱤ, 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 ᱚᱱᱟ ᱜᱟᱛᱮ ᱠᱟᱛᱮ ᱤᱧ ᱵᱟᱹᱧ ᱴᱷᱤᱠᱟᱹ ᱫᱟᱲᱮᱭᱟᱜ ᱢᱮ ᱛᱮᱦᱮᱧ ᱫᱷᱟᱹᱨᱤᱡ ᱯᱟᱥᱮ ᱠᱩᱢᱵᱽᱲᱩᱣᱟᱢ ᱢᱮᱱᱛᱮ᱾ ᱯᱟᱹᱛᱭᱟᱹᱣ ᱮᱱᱟᱢ ᱥᱮ? ᱱᱚᱝᱠᱟ ᱫᱟᱹᱭ ᱥᱟᱞᱟᱜ ᱫᱚ ᱤᱧ ᱫᱚ ᱵᱟᱹᱧ ᱜᱟᱛᱮᱜᱼᱟ, ᱚᱱᱟ ᱵᱟᱹᱧ ᱜᱟᱛᱮᱜᱼᱟ᱾ ᱯᱟᱹᱛᱭᱟᱹᱣ ᱮᱱᱟᱢ ᱥᱮ? ᱯᱟᱹᱛᱭᱟᱹᱣ ᱩᱛᱟᱹᱨ ᱱᱟᱹᱧ, ᱦᱟᱭ ᱨᱮ, ᱦᱟᱭ ᱨᱮ᱾ ᱩᱱᱟᱹᱜ ᱫᱤᱱᱤᱧ ᱜᱟᱛᱮᱭᱮᱱᱟ, ᱢᱤᱫ ᱫᱤᱱ ᱦᱚᱸ ᱠᱩᱢᱵᱽᱲᱩ ᱵᱟᱹᱧ ᱧᱮᱞ ᱟᱠᱟᱫᱮᱭᱟ, ᱚᱱᱟᱛᱮ ᱪᱤᱠᱟᱹᱢ ᱯᱟᱹᱛᱭᱟᱹᱜᱼᱟ ᱢᱟᱥᱮ? ᱚᱱᱟ ᱫᱤᱱ ᱫᱚ ᱟᱹᱛᱩ ᱠᱚᱨᱮ ᱦᱚᱸ ᱵᱟᱹᱧ ᱜᱟᱛᱮᱜᱼᱟ᱾ ᱮᱜᱮᱨᱤᱧ ᱢᱮ ᱱᱟ, ᱮᱜᱮᱨᱤᱧ ᱢᱮ, ᱛᱤᱱᱟᱹᱜ ᱮᱢ ᱫᱟᱲᱮᱭᱟᱜᱼᱟ᱾ ᱮᱜᱮᱨ ᱠᱮᱫ ᱢᱤᱭᱟᱹᱧ, ᱟᱫᱚ ᱛᱮᱦᱮᱧ ᱠᱷᱚᱱ ᱫᱚ ᱵᱟᱹᱧ ᱡᱚᱴᱟᱜᱼᱟ ᱟᱢ ᱠᱩᱢᱵᱽᱲᱩ ᱞᱮᱠᱟᱱ ᱫᱟᱹᱭ ᱥᱟᱞᱟᱜ ᱫᱚ᱾ ᱫᱩ ᱱᱟ ᱥᱮᱱᱚᱜ᱾ ᱦᱟᱹᱱᱤ ᱢᱟᱨᱟᱝ ᱫᱟᱹᱭ ᱦᱚᱸ ᱯᱷᱳᱱ ᱠᱟᱛᱮ ᱞᱟᱹᱭᱟᱭᱟ, ᱟᱢ ᱫᱚᱢ ᱠᱩᱢᱵᱽᱲᱩ ᱜᱮᱭᱟ ᱢᱮᱱᱛᱮ᱾ ᱪᱮᱫ ᱮᱢ ᱫᱟᱹᱭ? ᱮᱭ ᱦᱤᱞᱤ, ᱪᱮᱫ ᱤᱧ ᱞᱟᱹᱭᱟᱢᱟ, ᱩᱱᱤ ᱫᱚ ᱩᱱᱤ ᱪᱷᱟᱰᱚ ᱮᱞᱟ᱾ ᱤᱧ ᱯᱩᱭᱥᱟᱹ ᱠᱩᱢᱵᱽᱲᱩᱢ ᱤᱫᱤ ᱞᱮᱫ ᱛᱤᱧᱟ, ᱚᱱᱟ ᱪᱷᱟᱰᱚ ᱦᱮᱡ ᱮᱱᱟᱢ, ᱱᱚᱰᱮ ᱨᱚᱯᱚᱲ ᱵᱟᱲᱟ ᱦᱩᱭᱱᱟ᱾ ᱟᱫᱚ ᱵᱟᱹᱧ ᱞᱟᱹᱭ ᱟᱢ ᱠᱷᱟᱱ ᱟᱹᱛᱩ ᱦᱚᱲ ᱠᱚᱴᱷᱮᱱ 500 ᱴᱟᱠᱟ ᱮᱢ ᱢᱮ᱾ ᱞᱟᱡᱟᱣ ᱵᱟᱢ ᱵᱩᱡᱷᱟᱹᱣᱟ? 500 ᱴᱟᱠᱟ, 500 ᱴᱟᱠᱟ᱾ ᱚᱯᱚᱢᱟᱱ ᱪᱟᱵᱟ ᱠᱤᱫᱤᱧᱟ, ᱚᱯᱚᱢᱟᱱ ᱪᱟᱵᱟ ᱠᱤᱫᱤᱧᱟ ᱱᱚᱰᱮ᱾ ᱜᱚᱴᱟ ᱫᱩᱱᱤᱭᱟᱹ ᱦᱚᱲ ᱠᱚ ᱴᱷᱤᱠᱟᱹᱭᱟ ᱦᱟᱸᱜ, ᱱᱩᱭ ᱢᱟᱹᱭ ᱦᱚᱸᱭ ᱞᱟᱹᱭᱟ, ᱡᱚᱛᱚ ᱦᱚᱲ ᱦᱩᱫᱤ ᱠᱚ ᱟᱸᱡᱚᱢ ᱪᱟᱵᱟ ᱠᱮᱜᱼᱟ᱾ ᱱᱤᱛᱚᱜ ᱪᱮᱫ ᱤᱧ ᱪᱤᱠᱟᱹᱭᱟ ᱢᱟᱥᱮ? ᱦᱟᱯᱮ, ᱚᱲᱟᱜ ᱤᱧ ᱪᱟᱞᱟᱣ ᱞᱮᱱ ᱜᱮ, ᱡᱟᱦᱟᱱᱟᱜ ᱜᱮ ᱪᱤᱠᱟᱹᱭᱟ ᱠᱟᱱᱟ᱾ ᱚᱯᱚᱢᱟᱱ ᱪᱟᱵᱟᱭᱮᱱᱟᱹᱧ ᱤᱧ ᱫᱚ᱾ ᱱᱩᱜᱼᱩ ᱱᱩᱭ ᱡᱟᱞ ᱪᱟᱴᱟᱜ, ᱱᱩᱜᱼᱩ ᱱᱩᱭ ᱱᱤᱞᱩ ᱦᱮᱨᱮᱞ ᱠᱷᱟᱹᱛᱤᱨ ᱚᱯᱚᱢᱟᱱ ᱪᱟᱵᱟᱭᱮᱱᱟᱹᱧ᱾ ᱵᱟᱹᱧ ᱟᱸᱡᱚᱢᱟ ᱱᱟ, ᱵᱟᱹᱧ ᱟᱸᱡᱚᱢᱟ, ᱵᱟᱹᱧ ᱟᱸᱡᱚᱢᱟ᱾ ᱵᱟᱢ ᱟᱸᱡᱚᱢᱟ ᱵᱟ? ᱵᱟᱹᱧ ᱟᱸᱡᱚᱢᱟ, ᱱᱟᱧ ᱜᱩᱡᱩᱜ ᱜᱮᱭᱟ, ᱱᱟᱧ ᱜᱩᱡᱩᱜ ᱜᱮᱭᱟ᱾ ᱜᱩᱡᱩᱜ ᱜᱮᱭᱟ? ᱜᱩᱡᱩᱜ, ᱮᱱᱟ ᱨᱟᱠᱟᱵ ᱟᱹᱧ ᱢᱮ ᱥᱮ ᱱᱟ ᱵᱟᱵᱟ᱾ ᱜᱩᱡᱩᱜ ᱜᱮᱭᱟᱹᱧ, ᱱᱟᱧ ᱜᱩᱡᱩᱜ ᱜᱮᱭᱟ᱾ ᱜᱩᱡᱩᱜ ᱟᱢ ᱢᱟᱱᱮ, ᱜᱩᱡᱩᱜ ᱟᱢ ᱢᱟᱱᱮ, ᱦᱮᱸ? ᱜᱩᱡᱩᱜ ᱟᱢ᱾ ᱜᱩᱡᱩᱜ ᱟᱢ ᱢᱟᱱᱮ᱾ ᱜᱩᱡᱩᱜ ᱟᱢ ᱢᱟᱱᱮ᱾ ᱦᱮᱸ? ᱪᱮᱛᱟᱱ ᱚᱠᱟ ᱞᱮᱠᱟᱢ ᱠᱚᱭᱚᱜᱮᱫ ᱛᱟᱦᱮᱱᱟ? ᱱᱚᱝᱠᱟᱢ ᱠᱚᱭᱚᱜᱮᱫ ᱛᱟᱦᱮᱱᱟ᱾ ᱦᱮᱸ? ᱦᱮᱸ? ᱜᱩᱡᱩᱜ ᱟᱢ ᱢᱟᱱᱮ᱾ ᱞᱩᱛᱩᱨ ᱠᱷᱚᱱᱟᱜ ᱯᱮᱴᱮᱨ ᱪᱚᱠ ᱢᱟᱱᱮ ᱫᱚᱭ, ᱵᱩᱡᱷᱟᱹᱣ ᱠᱮᱜᱼᱟᱢ? ᱪᱮᱫ ᱵᱷᱟᱹᱵᱤ ᱛᱟᱦᱮᱱᱟ? ᱟᱢ ᱫᱚ ᱟᱢ ᱛᱮᱜᱮᱢ ᱡᱚᱱᱢᱚ ᱚᱠᱟ ᱞᱮᱠᱟᱢ ᱵᱩᱡᱷᱟᱹᱣ ᱞᱮᱜᱼᱟ, ᱵᱟᱥᱮ? ᱮᱱᱟ ᱩᱱᱟᱹᱜ ᱡᱮ ᱟᱹᱛᱩ ᱴᱚᱞᱟ ᱨᱤᱧ ᱚᱯᱚᱢᱟᱱᱮᱱ ᱫᱚ, ᱠᱩᱢᱵᱽᱲᱩ ᱠᱩᱢᱵᱽᱲᱩ ᱠᱚ ᱞᱟᱹᱭ ᱠᱮᱜᱼᱟ, ᱱᱩᱭ ᱫᱚ ᱠᱩᱢᱵᱽᱲᱩ ᱢᱟᱹᱭ ᱠᱟᱱᱟ᱾ ᱚᱱᱟ ᱢᱮᱱᱛᱮ ᱠᱷᱟᱨᱟᱯ ᱮᱱᱟᱢ ᱵᱟ? ᱚᱱᱟ ᱠᱷᱟᱹᱛᱤᱨ ᱟᱫᱚ ᱜᱩᱡᱩᱜ ᱥᱟᱱᱟᱧ᱾ ᱜᱩᱡᱩᱜ ᱥᱟᱱᱟ, ᱪᱮᱫ ᱠᱷᱟᱹᱛᱤᱨ ᱜᱩᱡᱩᱜᱼᱟ? ᱛᱚᱵᱮ ᱫᱚ ᱟᱢ ᱜᱮ ᱜᱩᱡᱩᱜ᱾ ᱤᱧ ᱫᱚ ᱵᱟᱹᱧ ᱜᱩᱡᱩᱜᱼᱟ, ᱟᱢ ᱦᱚᱸ ᱵᱟᱹᱧ ᱜᱩᱡᱩᱜ ᱦᱚᱪᱚ ᱢᱟ, ᱵᱩᱡᱷᱟᱹᱣ ᱠᱮᱜᱼᱟᱢ? ᱱᱟᱰᱮ ᱦᱮᱡ ᱮᱱᱟ ᱜᱩᱡᱩᱜ ᱵᱟᱠᱷᱨᱟ᱾ ᱮᱱᱟ ᱟᱢ ᱟᱢ ᱛᱮᱜᱮᱢ ᱡᱚᱱᱢᱚ ᱚᱠᱟ ᱞᱮᱠᱟᱢ ᱵᱩᱡᱷᱟᱹᱣ ᱠᱟᱜᱼᱟ? ᱟᱭᱳ ᱵᱟᱵᱟ ᱠᱚᱫᱚ ᱵᱟᱠᱚ ᱠᱚᱥᱴᱚ ᱟᱠᱟᱱᱟ? ᱵᱟᱝᱟ, ᱡᱟᱦᱟᱸ ᱠᱟᱱ ᱜᱮ, ᱟᱫᱚ ᱚᱯᱚᱢᱟᱱ ᱢᱤᱫᱴᱟᱝ ᱢᱮᱱᱟᱜᱼᱟ ᱥᱮ᱾ ᱚᱯᱚᱢᱟᱱ ᱢᱮᱱᱟᱜᱼᱟ ᱢᱮᱱᱛᱮ ᱚᱱᱟ ᱢᱮᱱᱛᱮ ᱠᱩᱢᱵᱽᱲᱩ, ᱩᱱᱤ ᱦᱮᱨᱮᱞ ᱡᱮ ᱜᱚᱴᱟ ᱠᱩᱢᱵᱽᱲᱩ ᱞᱟᱹᱭ ᱟᱹᱪᱩᱨ ᱠᱤᱫᱤᱧᱟ, ᱱᱤᱞᱩ ᱦᱮᱨᱮᱞ᱾ ᱞᱟᱹᱭ ᱠᱮᱫ ᱢᱮᱭᱟ ᱛᱚ ᱞᱟᱹᱭ ᱠᱮᱫ ᱢᱮᱭᱟ, ᱟᱫᱚ ᱥᱚᱠ ᱮᱢ ᱠᱩᱢᱵᱽᱲᱩ ᱠᱟᱜ ᱫᱚ ᱵᱟᱭ ᱞᱟᱹᱭ ᱟᱢᱟ ᱠᱩᱢᱵᱽᱲᱩ ᱫᱚ ᱵᱟᱝ᱾ ᱟᱨ ᱪᱮᱫ ᱠᱷᱟᱹᱛᱤᱨᱮᱢ ᱠᱩᱢᱵᱽᱲᱩ ᱠᱮᱜᱼᱟ? ᱟᱢ ᱦᱚᱸ ᱠᱩᱢᱵᱽᱲᱩᱢ ᱫᱚᱥ ᱠᱤᱫᱤᱧᱟ ᱵᱟᱝ? ᱮᱱᱟ, ᱟᱫᱚ ᱠᱩᱢᱵᱽᱲᱩ ᱠᱟᱜ ᱫᱚ ᱠᱩᱢᱵᱽᱲᱩ ᱦᱚᱲ ᱠᱩᱢᱵᱽᱲᱩ ᱵᱟᱢ ᱞᱟᱹᱭᱟ ᱛᱚ ᱪᱤᱞᱤ ᱵᱮᱥ ᱥᱮᱡ ᱮᱢ ᱞᱟᱹᱭᱟ ᱥᱮ ᱵᱟᱝ? ᱠᱩᱢᱵᱽᱲᱩ ᱩᱛᱟᱹᱨ ᱢᱮᱱ ᱞᱮᱱᱟ ᱜᱮ ᱵᱮᱥᱚᱜᱼᱟ᱾ ᱵᱟᱝᱟ, ᱵᱟᱝᱟ, ᱵᱟᱹᱧ ᱞᱟᱹᱭᱟᱢ ᱠᱟᱱᱟ, ᱜᱚᱡ ᱦᱚᱸ ᱟᱞᱚᱢ ᱜᱩᱡᱩᱜᱼᱟ, ᱪᱚᱞᱚ ᱚᱲᱟᱜ ᱛᱮ ᱪᱚᱞᱚ᱾ ᱦᱮᱸ? ᱚᱲᱟᱜ ᱛᱮ ᱪᱚᱞᱚ᱾ ᱚᱲᱟᱜ ᱛᱮ? ᱦᱳᱭ᱾ ᱪᱮᱫ? 5000 ᱜᱟᱱ ᱮᱢ ᱤᱢᱟᱹᱧᱟ ᱥᱮ? 5000? ᱚᱱᱟ 5000, ᱚᱱᱟ ᱯᱩᱭᱥᱟᱹ ᱵᱟᱹᱱᱩᱜ ᱠᱷᱟᱹᱛᱤᱨᱤᱧ ᱠᱩᱢᱵᱽᱲᱩ ᱞᱮᱜᱼᱟ ᱚᱱᱟ ᱢᱳᱵᱟᱭᱤᱞ ᱫᱚ᱾ ᱟᱫᱚ ᱚᱱᱟᱢ ᱟᱹᱠᱷᱨᱤᱧ ᱠᱟᱛᱮ ᱚᱱᱟ ᱟᱹᱠᱷᱨᱤᱧ ᱞᱮᱠᱷᱟᱱ 5000 ᱛᱮᱧ, ᱚᱱᱟ ᱫᱚ 20, ᱚᱱᱮ 20000 ᱴᱟᱠᱟ ᱢᱳᱵᱟᱭᱤᱞ᱾ ᱦᱮᱸ᱾ ᱟᱫᱚ 5000 ᱠᱚᱛᱮ ᱫᱟᱢ ᱠᱚᱜᱼᱟ᱾ ᱟᱫᱚ ᱚᱱᱟᱛᱮ ᱦᱩᱱᱟᱹᱝ ᱤᱧ ᱪᱚᱲᱟᱣ ᱵᱟᱲᱟ ᱠᱚᱜᱼᱟ᱾ ᱩᱱᱤ ᱡᱮ ᱩᱱᱟᱹᱜ ᱠᱚᱥᱴᱚ ᱟᱛᱮ ᱵᱟᱦᱨᱮ ᱠᱟᱹᱢᱤ ᱪᱟᱞᱟᱣᱮᱱ ᱛᱮ ᱠᱤᱨᱤᱧᱟᱭ ᱫᱚ, ᱩᱱᱤ ᱫᱚ ᱵᱟᱭ ᱠᱚᱥᱴᱚ ᱠᱟᱱᱟ ᱢᱟᱱᱟ᱾ ᱮᱱᱟ ᱚᱱᱟ ᱢᱟ ᱴᱷᱤᱠ ᱠᱟᱛᱷᱟ ᱜᱮ᱾ ᱚᱱᱟ ᱪᱮᱫ ᱤᱧ ᱞᱟᱹᱭᱟ, ᱤᱧ ᱢᱟ ᱱᱤᱭᱟᱹ ᱫᱷᱟᱣ ᱢᱟ ᱵᱟᱦᱨᱮ ᱠᱷᱚᱱ ᱵᱟᱠᱚ ᱵᱷᱮᱡᱟ ᱠᱟᱣᱫᱤᱧ᱾ ᱦᱚᱧᱦᱟᱨᱤᱧ ᱵᱟᱭ ᱵᱷᱮᱡᱟ ᱠᱟᱜ ᱢᱮ ᱯᱩᱭᱥᱟᱹ? ᱮᱱᱟ ᱪᱮᱫ ᱤᱧ ᱞᱟᱹᱭᱟ ᱩᱱᱤᱭᱟᱜ ᱠᱟᱛᱷᱟ, ᱮᱱᱟ ᱯᱟᱹᱭᱠᱷᱟᱱᱟ ᱨᱮ ᱚᱠᱚᱭ ᱡᱟᱞ ᱪᱟᱴᱟᱜ ᱵᱮᱨᱮᱞ ᱛᱟᱨᱮ ᱤᱡ ᱠᱮᱜᱼᱟᱭ ᱡᱮ ᱱᱩᱱᱟᱹᱜ ᱰᱷᱮᱨ, ᱚᱱᱟ ᱢᱟ ᱛᱮᱯᱮᱫ ᱪᱟᱵᱟᱭᱮᱱ᱾ ᱟᱫᱚ ᱛᱮᱯᱮᱫ ᱮᱱ ᱠᱷᱟᱱ ᱚᱱᱟ ᱱᱟᱞᱟ ᱥᱟᱯᱷᱟ ᱫᱚ ᱦᱚᱧᱦᱟᱨ ᱢᱮ ᱠᱚ ᱮᱢ ᱠᱟᱣᱫᱮᱭᱟ᱾ ᱦᱮᱸ, ᱛᱟᱯᱚᱨᱮ? ᱥᱟᱯᱷᱟᱭᱮᱜᱼᱟᱭ, ᱥᱟᱯᱷᱟᱭᱮᱫ ᱜᱮᱭᱟᱭ, ᱚᱠᱟᱨᱮ ᱛᱮᱯᱮᱫ ᱟᱠᱟᱱᱟ ᱚᱱᱟᱜᱮ ᱟᱹᱣᱨᱤ ᱯᱟᱱᱛᱮ᱾ ᱟᱫᱚ ᱯᱩᱭᱥᱟᱹ ᱵᱟᱠᱚ ᱮᱢᱟᱫᱮᱭᱟ ᱚᱱᱟ ᱞᱟᱹᱜᱤᱫ? ᱚᱱᱟ ᱵᱟᱠᱷᱨᱟ ᱢᱤᱫ ᱪᱟᱸᱫᱚ ᱨᱮᱱᱟᱜ ᱯᱩᱭᱥᱟᱹ ᱠᱚ ᱠᱟᱹᱴᱤ ᱠᱮᱫ ᱛᱟᱭᱟ᱾ ᱮᱱᱟ ᱫᱚ ᱩᱱᱟᱹᱜ ᱜᱮ ᱡᱩᱫᱤ ᱜᱩᱡᱩᱜ ᱥᱟᱱᱟ ᱞᱮᱫ ᱢᱮ, ᱟᱢ ᱫᱚ ᱤᱧ ᱴᱷᱮᱱ ᱵᱟᱢ ᱪᱟᱞᱟᱣ ᱞᱮᱱᱟ ᱱᱟ? ᱟᱫᱚ ᱟᱢ ᱫᱚ ᱯᱩᱭᱥᱟᱹᱢ ᱮᱢ ᱠᱤᱧᱟ? ᱮᱱᱟ ᱠᱟᱹᱢᱤ ᱠᱟᱛᱮ ᱡᱟᱦᱟᱸᱧ ᱡᱟᱣᱨᱟ ᱠᱟᱜᱼᱟ, ᱚᱱᱟᱧ ᱫᱚᱦᱚ ᱡᱟᱣᱨᱟ ᱠᱟᱜᱼᱟ᱾ ᱦᱮᱸ᱾ ᱚᱱᱟᱜᱮ ᱡᱟᱦᱟᱸ ᱜᱮ ᱩᱫᱷᱟᱹᱨ ᱛᱟᱨᱟᱧ ᱮᱢᱟᱢ ᱠᱮᱭᱟ᱾ ᱜᱩᱡᱩᱜ ᱫᱚ ᱪᱮᱫᱟᱜ ᱮᱢ ᱫᱟᱹᱲ ᱠᱮᱜᱼᱟ, ᱦᱮᱸ ᱱᱟ? ᱤᱧ ᱴᱷᱮᱱ ᱥᱚᱢᱟᱫᱷᱟᱱ ᱞᱟᱹᱜᱤᱫ ᱤᱭᱟᱹ ᱦᱚᱨ ᱫᱚ ᱵᱟᱹᱱᱩᱜᱼᱟ ᱵᱟ? ᱮᱱᱟ ᱦᱳᱭ, ᱚᱱᱟ ᱢᱟ ᱩᱱᱟᱹᱜ ᱞᱟᱝ ᱜᱟᱛᱮᱜ ᱠᱟᱱᱟ, ᱤᱱᱟᱹᱜ ᱵᱟᱹᱧ ᱮᱢ ᱫᱟᱲᱮᱭᱟᱢᱟ ᱵᱟᱱᱟ᱾ ᱚᱱᱟ ᱢᱟ ᱠᱟᱛᱷᱟ ᱜᱮ, ᱛᱚᱵᱮ ᱤᱢᱟᱹᱧ ᱢᱮ ᱱᱟ ᱡᱟᱦᱟᱸ ᱛᱤᱱᱟᱹᱜ ᱜᱮ᱾ ᱪᱚᱲᱟᱜ ᱵᱟᱠᱷᱨᱟ ᱱᱟ ᱵᱟᱹᱱᱩᱜᱼᱟ᱾ ᱮᱱᱟ ᱮᱢᱟᱢᱟᱹᱧ, ᱟᱞᱚᱢ ᱪᱤᱱᱛᱟᱹᱜᱼᱟ᱾ ᱟᱨ ᱫᱮᱠᱷᱟ ᱛᱮᱜᱮ ᱦᱚᱧᱦᱟᱨᱤᱧ ᱦᱟᱸᱜ ᱠᱚ ᱵᱷᱮᱡᱟᱭᱟ ᱯᱩᱭᱥᱟᱹ᱾ ᱦᱳᱭ᱾ ᱟᱡᱟᱜ ᱮᱠᱟᱣᱩᱱᱴ ᱨᱮ, ᱤᱱᱟᱹ ᱯᱚᱨᱮ ᱦᱳᱭ ᱱᱟ, ᱵᱟᱹᱧ ᱜᱩᱡᱩᱜᱼᱟ ᱛᱚᱵᱮ᱾ ᱪᱚᱞᱚ, ᱚᱱᱟ ᱜᱩᱡ ᱠᱚᱫᱚ ᱵᱟᱠᱚ ᱜᱩᱡᱩᱜᱼᱟ᱾ ᱫᱷᱚᱨᱚ, ᱟᱢᱮᱢ ᱨᱟᱹᱜᱤ ᱠᱟᱫᱮᱭᱟ ᱩᱱᱤ ᱛᱚ, ᱩᱱᱤ ᱪᱮᱛᱟᱱ ᱨᱮ ᱯᱨᱚᱛᱤᱥᱳᱫᱷ ᱦᱟᱞᱟᱭ ᱢᱮ᱾ ᱚᱱᱠᱟ ᱠᱷᱟᱱ ᱫᱚ ᱜᱟᱱᱚᱜᱼᱟ᱾ ᱴᱷᱤᱠ ᱱᱟᱢ ᱞᱟᱹᱭ ᱠᱮᱜᱼᱟ᱾ ᱦᱮᱸ? ᱩᱱᱤᱧ ᱨᱟᱹᱜᱤ ᱠᱟᱣᱫᱮᱭᱟ, ᱩᱱᱤ ᱤᱧᱮ ᱚᱯᱚᱢᱟᱱ ᱠᱟᱫᱤᱧᱟ, ᱟᱡ ᱦᱚᱸᱧ ᱚᱯᱚᱢᱟᱱ ᱨᱩᱣᱟᱹᱲᱮᱭᱟ᱾ ᱚᱯᱚᱢᱟᱱᱮᱭᱟᱢ? ᱚᱠᱟ ᱞᱮᱠᱟ ᱟᱫᱚᱢ ᱚᱯᱚᱢᱟᱱᱮᱭᱟ? ᱚᱱᱟ ᱫᱚᱧ ᱞᱟᱹᱭᱟᱢᱟ ᱦᱟᱸᱜ ᱛᱟᱭᱚᱢ ᱛᱮ, ᱫᱮᱞᱟ᱾ ᱫᱮᱞᱟ, ᱫᱮᱞᱟ᱾ ᱥᱟᱨᱟ ᱦᱚᱨᱟ ᱥᱩᱠᱨᱤ ᱡᱤᱞᱤᱧ ᱡᱚᱢᱟ ᱱᱟ, ᱞᱟᱡ ᱦᱚᱸ ᱚᱠᱟ ᱞᱮᱠᱟ ᱟᱹᱴᱩ ᱯᱟᱹᱴᱩᱧ ᱵᱩᱡᱷᱟᱹᱣᱮᱜᱼᱟ᱾ ᱟᱨ ᱜᱟᱰᱟ ᱦᱚᱸ ᱛᱟᱦᱮᱱᱟ ᱥᱮ ᱦᱟᱱᱟ 2 ᱠᱤᱞᱳᱢᱤᱴᱟᱨ ᱨᱮ᱾ ᱤᱱᱟᱹᱜ ᱡᱷᱟᱹᱞ ᱛᱮᱢ ᱪᱟᱞᱟᱜ ᱛᱮ ᱤᱡ ᱛᱮᱢ ᱟᱨᱦᱚᱸᱢ ᱨᱩᱣᱟᱹᱲᱟ᱾ ᱚᱱᱟ ᱠᱷᱟᱹᱛᱤᱨ ᱥᱮ ᱵᱟᱹᱞᱴᱤ ᱫᱟᱜ ᱤᱧ ᱟᱹᱜᱩ ᱟᱠᱟᱫᱼᱟ᱾ ᱢᱮᱱᱟᱜ ᱜᱮᱭᱟ, ᱦᱟᱯᱮ ᱠᱟᱹᱡ ᱤᱧ ᱤᱡ ᱟᱱ ᱜᱮ᱾ ᱟᱲᱟᱜ ᱤᱧ ᱢᱮ, ᱟᱲᱟᱜ ᱤᱧ ᱢᱮ ᱱᱟ, ᱟᱲᱟᱜ ᱤᱧ ᱢᱮ᱾ ᱱᱚᱜᱼᱚᱭ ᱱᱚᱣᱟ ᱮᱥᱠᱟᱨᱮᱫ ᱜᱮ ᱤᱫᱤ ᱠᱟᱛᱮ ᱚᱱᱟ ᱫᱟᱜ ᱨᱤᱧ ᱪᱟᱹᱰᱩᱣᱟᱜ ᱛᱟᱭᱟ᱾ ᱮᱱᱟ ᱫᱟᱹᱭ, ᱦᱮᱸ᱾ ᱩᱱᱟᱹᱜ ᱫᱚ ᱵᱟᱠᱚ ᱨᱟᱹᱜᱤᱜᱼᱟ᱾ ᱵᱟᱠᱚ ᱨᱟᱹᱜᱤᱜᱼᱟ? ᱮᱱᱟ ᱚᱯᱚᱢᱟᱱ ᱪᱟᱵᱟ ᱠᱤᱫᱤᱧ ᱫᱚ᱾ ᱮᱱᱟ ᱤᱧ ᱫᱚ ᱚᱠᱟ ᱞᱮᱠᱟᱭ ᱫᱟᱞ ᱠᱤᱫᱤᱧᱟᱢ ᱴᱷᱤᱠᱟᱹ ᱠᱮᱜᱼᱟ ᱛᱚ? ᱮᱱᱟ ᱚᱱᱟ ᱟᱨ ᱜᱚᱴᱟᱭ ᱞᱟᱹᱭ ᱠᱮᱜᱼᱟ, ᱞᱟᱹᱭ ᱛᱟᱦᱮᱸᱜᱼᱟ, ᱵᱟᱭ ᱞᱟᱹᱭᱟ᱾ ᱦᱮᱸ᱾ ᱜᱚᱴᱟᱭ ᱞᱟᱹᱭ ᱠᱮᱜᱼᱟ᱾ ᱟᱫᱚ ᱠᱩᱢᱵᱽᱲᱩ ᱠᱟᱛᱷᱟ ᱫᱚ ᱱᱟ ᱚᱱᱟ ᱛᱮᱜᱮ ᱞᱟᱹᱭ ᱮᱱᱟ ᱠᱮᱜᱼᱟ᱾ ᱡᱟᱦᱟᱸ ᱥᱮᱫ ᱤᱧ ᱥᱮᱱᱚᱜ ᱠᱟᱱᱟ ᱡᱮ ᱱᱚᱝᱠᱟ ᱠᱚ ᱨᱚᱲᱮᱜᱼᱟ, ᱚᱯᱚᱢᱟᱱ ᱜᱤᱧ ᱵᱩᱡᱷᱟᱹᱣ ᱪᱟᱵᱟ ᱠᱮᱜᱼᱟ᱾ ᱱᱩᱭ ᱫᱚᱧ ᱵᱟᱛᱟ ᱦᱚᱪᱚᱭᱟ, ᱚᱱᱟ ᱮᱛᱠᱟᱹᱧ ᱠᱚᱴᱟᱣ ᱠᱟᱜᱼᱟ᱾ ᱮᱱᱟᱝ ᱥᱮᱛᱟᱜ ᱵᱤᱨ ᱥᱮᱱᱤᱧ ᱪᱟᱞᱟᱣ ᱞᱮᱱᱟ, ᱱᱚᱜᱼᱚᱭ ᱱᱚᱣᱟ ᱨᱤᱧ ᱨᱮᱫ ᱡᱟᱣᱨᱟ ᱠᱟᱜᱼᱟ, ᱪᱟᱞᱟᱣ ᱠᱟᱛᱮ ᱴᱟᱺᱰᱤ ᱡᱚᱝ ᱮ ᱵᱚᱞᱚ ᱟᱠᱟᱱᱟᱭ ᱞᱟᱴᱟ ᱥᱮᱱ, ᱚᱱᱟ ᱵᱟᱹᱞᱴᱤ ᱫᱟᱜ ᱨᱤᱧ ᱪᱟᱹᱰᱩᱣᱟᱜ ᱛᱟᱭᱟ, ᱤᱱᱟᱹ ᱠᱷᱟᱱ ᱫᱚ ᱜᱟᱹᱫᱩᱨ ᱜᱟᱹᱫᱩᱨ ᱛᱮ ᱡᱩᱫᱤ ᱯᱮᱸᱫᱟ ᱠᱚ ᱵᱟᱝ ᱟᱨᱟᱜ ᱪᱟᱵᱟ ᱟᱠᱟᱱ ᱛᱟᱭᱟ, ᱴᱷᱤᱠᱟᱹ ᱡᱚᱝ ᱟᱲᱟᱜ ᱫᱚ ᱪᱷᱟᱞᱮ ᱪᱟᱵᱟᱜ ᱛᱟᱭᱟ ᱱᱟ᱾ ᱮᱱᱟ ᱟᱢ ᱫᱚ ᱩᱱᱤ ᱥᱮᱫ ᱪᱮ ᱤᱧ ᱥᱮᱫ? ᱮᱱᱟ ᱟᱢ ᱥᱮᱱ ᱜᱮ ᱫᱚ, ᱟᱢ ᱥᱮᱱ ᱜᱮ, ᱟᱫᱚ ᱟᱹᱰᱤ ᱡᱳᱨᱮᱢ ᱠᱚᱥᱴᱚ ᱦᱚᱪᱚᱭᱟ ᱵᱤᱪᱟᱨᱟ᱾ ᱩᱱᱟᱹᱜ ᱡᱩᱫᱤ ᱠᱚᱥᱴᱚᱢ ᱵᱩᱡᱷᱟᱹᱣᱮᱜᱼᱟ, ᱟᱡ ᱥᱮᱫᱚᱜ ᱢᱮ, ᱤᱧ ᱫᱚ ᱟᱞᱚᱢ ᱢᱤᱛᱟᱹᱧᱟ᱾ ᱟᱨ ᱤᱧ ᱥᱮᱫ ᱡᱩᱫᱤ ᱥᱮᱱᱚᱜ ᱥᱟᱱᱟᱭᱮᱫ ᱢᱮᱭᱟ, ᱫᱮᱞᱟ ᱜᱚᱲᱚᱣᱟᱹᱧ ᱢᱮ᱾ ᱪᱚᱞᱚ, ᱪᱚᱞᱚ, ᱪᱚᱞᱚ᱾ ᱫᱮᱞᱟ ᱜᱚᱲᱚᱣᱟᱹᱧ ᱢᱮ᱾ ᱥᱟᱨᱟ ᱱᱚᱣᱟ ᱤᱧ ᱠᱟᱛᱷᱟ ᱟᱹᱰᱤ ᱥᱟᱱᱛᱤᱧ ᱵᱩᱡᱷᱟᱹᱣ ᱠᱮᱜᱼᱟ, ᱟᱹᱰᱤ ᱨᱟᱹᱭᱞᱟᱹ ᱜᱮ᱾ ᱚᱠᱚᱭ ᱦᱚᱸ ᱵᱟᱹᱱᱩᱜ ᱠᱚᱣᱟ ᱛᱚ, ᱤᱧ ᱮᱨᱚᱜ ᱞᱟᱹᱜᱤᱫ? ᱦᱮᱸ, ᱵᱟᱹᱱᱩᱜ ᱠᱚᱣᱟ, ᱧᱮᱞ ᱠᱷᱟᱱ ᱠᱚ ᱧᱮᱞᱟ ᱟᱫᱚ ᱪᱮᱫ᱾ ᱚᱠᱚᱭᱟ ᱡᱚᱝ ᱥᱮ ᱪᱤᱞᱤ? ᱟᱹᱰᱤ ᱵᱟᱝ ᱴᱷᱤᱠ ᱜᱮᱨ ᱠᱤᱫᱤᱧ ᱫᱚ᱾ ᱚᱠᱚᱭᱟ ᱥᱟ? ᱪᱮᱫ ᱦᱚᱸ ᱵᱟᱵᱟ ᱛᱤᱧ ᱠᱟᱱ᱾ ᱮ ᱵᱟᱧᱪᱟ᱾ ᱪᱮᱫᱟᱜ ᱭᱟ ᱵᱟᱵᱟ ᱛᱤᱧ ᱠᱟᱱᱟ ᱜᱚᱴᱟ? ᱭᱟ ᱵᱟᱵᱟ ᱛᱤ ᱠᱤᱫᱤᱧ ᱛᱟᱦᱮᱸ᱾ ᱭᱟ᱾ ᱦᱤᱞᱤ, ᱟᱞᱚᱵᱤᱱ ᱞᱟᱸᱫᱟᱭᱤᱧᱟ ᱥᱮ, ᱪᱮᱫ ᱵᱤᱱ ᱞᱟᱸᱫᱟ ᱮ ᱱᱤᱞᱩᱢ, ᱪᱤᱠᱟᱹᱜ ᱠᱟᱱᱟ? ᱪᱤᱠᱟᱹᱜ ᱠᱟᱱᱟ? ᱟᱹᱰᱤ ᱡᱳᱨᱮᱢ ᱜᱟᱹᱫᱩᱨᱚᱜ ᱠᱟᱱ ᱫᱚ᱾ ᱳᱭ ᱦᱤᱞᱤ, ᱪᱮᱫ ᱤᱧ ᱞᱟᱹᱭ ᱟᱵᱤᱱᱟ ᱦᱤᱞᱤ, ᱟᱹᱰᱤ ᱡᱟᱞᱟ ᱜᱮ᱾ ᱡᱟᱞᱟ ᱜᱮ ᱵᱟ? ᱪᱤᱠᱟᱹᱭᱮᱱᱟᱢ ᱱᱤᱞᱩ, ᱪᱤᱠᱟᱹᱭᱮᱱᱟᱢ? ᱪᱤᱠᱟᱹᱭᱮᱱᱟ? ᱪᱮᱫ ᱵᱟᱹᱧ ᱪᱤᱠᱟᱹᱭᱮᱱᱟ ᱠᱩᱞᱤ ᱢᱮ᱾ ᱪᱮᱫ ᱵᱟᱹᱧ ᱪᱤᱠᱟᱹᱭᱮᱱᱟ ᱠᱩᱞᱤ ᱢᱮ᱾ ᱚᱱᱟ ᱤᱭᱟᱹ ᱫᱟᱜ ᱨᱮ ᱡᱚᱸᱠ ᱠᱚ ᱛᱟᱦᱮᱸ ᱠᱟᱱᱟ ᱥᱮ ᱪᱮᱫ? ᱡᱚᱸᱠ ᱥᱮ ᱪᱤᱞᱤ ᱛᱟᱨ ᱠᱚ ᱛᱟᱦᱮᱸ ᱠᱟᱱᱟ, ᱤᱧ ᱟᱹᱨᱩᱵᱮᱱ ᱯᱚᱨᱮ᱾ ᱦᱮᱸ, ᱱᱚᱝᱠᱟ ᱵᱟᱵᱟ ᱛᱤᱧ ᱠᱟᱱᱟ᱾ ᱡᱚᱞᱟᱭᱮᱱ ᱛᱟᱢᱟ ᱵᱟ? ᱦᱮᱸ, ᱢᱤᱫᱴᱤᱡ ᱠᱟᱛᱷᱟᱧ ᱞᱟᱹᱭ ᱟᱵᱤᱱᱟ᱾ ᱦᱮᱸ᱾ ᱠᱟᱛᱷᱟ ᱱᱤᱞᱩ᱾ ᱢᱟᱥᱮ, ᱢᱟᱥᱮ ᱜᱟᱹᱫᱩᱨ ᱠᱟᱹᱧ ᱵᱤᱱ᱾ ᱮ ᱱᱤᱞᱩ, ᱢᱟ, ᱢᱟ, ᱦᱤᱞᱤ ᱜᱟᱹᱫᱩᱨ ᱠᱟᱹᱧ ᱵᱤᱱ᱾ ᱫᱟᱯᱟᱞ ᱛᱟᱢ, ᱫᱟᱯᱟᱞ ᱛᱟᱢ, ᱫᱟᱯᱟᱞ ᱛᱟᱢ᱾ ᱜᱟᱹᱫᱩᱨ ᱮ ᱟᱹᱜᱩ ᱠᱟᱜᱼᱟᱭ, ᱜᱟᱹᱫᱩᱨ᱾ ᱟᱹᱞᱤᱧ ᱫᱚ ᱪᱮᱫ ᱜᱟᱹᱫᱩᱨ ᱠᱳᱢᱯᱟᱱᱤ ᱨᱤᱱᱤᱡ ᱞᱮᱵᱚᱨ ᱞᱮᱠᱟᱢ ᱧᱮᱞᱮᱫ ᱞᱤᱧᱟ ᱵᱟ? ᱦᱳᱭ᱾ ᱪᱷᱮᱸᱰᱟ ᱦᱮᱨᱮᱞ᱾ ᱟᱹᱞᱤᱧ ᱫᱚ ᱪᱮᱫ ᱱᱚᱰᱮ ᱫᱚ ᱜᱟᱹᱫᱩᱨ ᱵᱟᱞᱟ ᱞᱮᱠᱟᱢ ᱧᱮᱞᱮᱫ ᱞᱤᱧᱟ? ᱟᱫᱚ ᱥᱟᱜᱟᱫ ᱞᱟᱹᱜᱩ ᱞᱮᱠᱟᱢ ᱧᱮᱞᱮᱫ ᱟᱢ ᱫᱚ᱾ ᱟᱫᱚ ᱢᱚᱡᱟ ᱜᱮᱢ ᱜᱟᱹᱫᱩᱨᱚᱜ ᱠᱟᱱᱟ ᱟᱹᱞᱤᱧ ᱫᱚ᱾ ᱚᱱᱟ ᱠᱷᱟᱹᱛᱤᱨ ᱜᱟᱹᱫᱩᱨ ᱮᱢ ᱫᱮᱠᱷᱟᱣ ᱟᱹᱞᱤᱧ ᱠᱟᱱᱟ ᱵᱟ᱾ ᱡᱚᱞᱚᱱ ᱛᱮ ᱚᱠᱟ ᱞᱮᱠᱟᱧ ᱵᱩᱡᱷᱟᱹᱣᱮᱫᱼᱟ, ᱤᱧᱟᱹᱜ ᱠᱚᱥᱴᱚ ᱫᱚ ᱵᱟᱝᱟ, ᱫᱟᱭᱟ ᱫᱚ ᱵᱟᱝᱟ᱾ ᱤᱧ ᱪᱟᱞᱟᱜ ᱢᱮ᱾ ᱪᱟᱞᱟᱜ ᱢᱮ᱾ ᱞᱟᱹᱴᱩ ᱢᱮ ᱛᱮᱦᱮᱧ ᱫᱚ᱾ ᱢᱤᱫ ᱧᱤᱫᱟᱹ ᱜᱟᱹᱫᱩᱨᱚᱜ ᱢᱮ ᱚᱲᱟᱜ ᱨᱮ᱾ ᱚᱠᱚᱭ ᱴᱷᱮᱱ ᱦᱚᱸ ᱟᱞᱚᱵᱤᱱ ᱞᱟᱹᱭᱟ᱾ ᱵᱟᱝᱟ, ᱵᱟᱹᱞᱤᱧ ᱞᱟᱹᱭ ᱢᱮ᱾ ᱟᱞᱚᱵᱤᱱ ᱞᱟᱹᱭᱟ᱾ ᱵᱟᱹᱞᱤᱧ ᱞᱟᱹᱭ ᱢᱮ᱾ ᱱᱩᱭ ᱫᱚ ᱞᱟᱸᱫᱟᱭ ᱜᱮ᱾ ᱵᱟᱝᱟ, ᱵᱟᱭ ᱞᱟᱸᱫᱟᱭᱟ᱾ ᱵᱟᱹᱞᱤᱧ ᱞᱟᱹᱭ ᱢᱮᱭᱟ ᱛᱚ᱾ ᱟᱹᱛᱩ ᱨᱮ ᱚᱠᱚᱭ ᱴᱷᱮᱡ ᱦᱚᱸ ᱵᱟᱹᱞᱤᱧ ᱞᱟᱹᱭ ᱢᱮᱭᱟ᱾ ᱮᱱᱟ, ᱮᱱᱟ ᱢᱳᱵᱟᱭᱤᱞ ᱵᱟᱢ ᱟᱹᱜᱩ ᱞᱮᱜᱼᱟ, ᱚᱱᱟ ᱵᱷᱤᱰᱤᱭᱳ ᱞᱟᱝ ᱩᱴᱷᱟᱹᱣ ᱠᱮᱭᱟ᱾ ᱮᱱᱟ ᱚᱠᱚᱭ ᱟᱫᱚ ᱜᱚᱴᱟ ᱵᱟᱰᱟᱭ ᱱᱩᱱᱟᱹᱜ ᱜᱟᱱ ᱦᱤᱡᱩᱜᱼᱟ ᱢᱮᱱᱛᱮ ᱫᱚ? ᱤᱱᱴᱟᱨᱱᱮᱴ ᱨᱮᱞᱟᱝ ᱟᱲᱟᱜ ᱠᱮᱭᱟ᱾ ᱤᱱᱴᱟᱨᱱᱮᱴ, ᱚᱱᱟ ᱫᱚ ᱵᱟᱝ ᱠᱟᱱᱟ, ᱤᱱᱴᱟᱨᱱᱮᱴ᱾ ᱚ, ᱤᱱᱴᱟᱨᱱᱮᱴ ᱨᱮᱞᱟᱝ ᱟᱲᱟᱜ ᱠᱮᱭᱟ᱾ ᱟᱨ ᱚᱱᱟ ᱴᱤᱭᱩᱵ ᱨᱮ, ᱤᱭᱩᱴᱩᱵ ᱨᱮ᱾ ᱤᱭᱩᱴᱩᱵ ᱠᱟᱱᱟ, ᱵᱟᱝᱟ, ᱤᱭᱩᱴᱩᱵ᱾ ᱤᱭᱩᱴᱩᱵ ᱨᱮᱞᱟᱝ ᱟᱲᱟᱜ ᱠᱮᱭᱟ, ᱛᱟᱨᱯᱚᱨᱮ ᱚᱱᱟ ᱯᱷᱮᱥᱵᱩᱠ ᱠᱚᱨᱮ᱾ ᱟᱨᱦᱚᱸ ᱚᱠᱚᱭ ᱟᱫᱚ ᱵᱟᱰᱟᱭ ᱱᱩᱱᱟᱹᱜ ᱢᱚᱡᱟ ᱢᱮᱱᱛᱮ ᱫᱚ, ᱟᱹᱰᱤ ᱢᱚᱡᱟ ᱨᱮ ᱜᱤᱫᱽᱨᱟᱹ ᱯᱩᱨᱟᱹ ᱟᱥᱟᱨ ᱯᱟᱲᱟᱣ ᱠᱟᱱ ᱛᱟᱵᱚᱱᱟ᱾ ᱵᱷᱟᱭᱨᱟᱞ ᱠᱮᱭᱟ ᱞᱟᱝ ᱱᱟ ᱱᱩᱭ ᱫᱚ᱾ ᱵᱩᱡᱷᱟᱹᱣ, ᱜᱚᱴᱟ ᱞᱟᱝ ᱚᱯᱚᱢᱟᱱ ᱠᱮᱭᱟ᱾ ᱟᱡ ᱢᱟ ᱟᱹᱛᱩ ᱨᱮ ᱞᱟᱹᱭ ᱞᱤᱫᱤᱧᱟ, ᱟᱡ ᱫᱚ ᱜᱚᱴᱟ ᱫᱩᱱᱤᱭᱟᱹ ᱨᱮ ᱠᱚ ᱴᱷᱤᱠᱟᱹ ᱠᱮᱭᱟ᱾ ᱜᱚᱴᱟ ᱫᱤᱥᱚᱢ ᱚᱱᱟ ᱤᱭᱟᱹ ᱜᱮ, ᱠᱤᱞᱳᱜᱨᱟᱢ ᱠᱚᱨᱮ ᱞᱟᱝ ᱟᱲᱟᱜ ᱠᱮᱭᱟ᱾ ᱚᱱᱟ ᱫᱚ ᱵᱟᱝ ᱠᱟᱱᱟ, ᱤᱱᱥᱴᱟᱜᱨᱟᱢ᱾ ᱤᱱᱥᱴᱟᱜᱨᱟᱢ, ᱠᱤᱞᱳᱜᱨᱟᱢ, ᱤᱧ ᱫᱚ ᱠᱤᱞᱳᱜᱨᱟᱢ ᱤᱧ ᱞᱟᱹᱭᱮᱜᱼᱟ᱾ ᱡᱟᱦᱟᱱ ᱜᱨᱟᱢ ᱜᱮ ᱦᱩᱭᱮᱱ᱾ ᱚᱱᱟ ᱛᱮᱦᱮᱧ ᱫᱚ ᱢᱤᱫ ᱧᱤᱫᱟᱹ ᱟᱜ ᱜᱟᱹᱫᱩᱨ ᱟᱨ ᱡᱟᱹᱯᱤᱫ ᱜᱮ ᱵᱟᱭ ᱫᱟᱲᱮᱭᱟᱜ ᱵᱮᱥ ᱟᱠᱟᱱᱟᱭ, ᱵᱮᱥ ᱟᱠᱟᱱᱟᱭ᱾ ᱤᱧᱮ ᱚᱯᱚᱢᱟᱱ ᱠᱤᱫᱤᱧᱟ, ᱜᱚᱴᱟᱭ ᱞᱟᱹᱭ ᱟᱹᱪᱩᱨ ᱠᱤᱫᱤᱧᱟ᱾ ᱱᱤᱛᱚᱜ ᱚᱱᱟ ᱨᱮᱱᱟᱜ ᱠᱩᱲᱟᱹᱭ ᱧᱟᱢ ᱟᱠᱟᱱᱟ᱾ ᱟᱡ ᱯᱟᱹᱨᱤ ᱜᱚᱴᱟ ᱞᱟᱝ ᱞᱟᱹᱭ ᱟᱹᱪᱩᱨᱮᱭᱟ᱾ ᱪᱚᱞᱚ, ᱜᱚᱴᱟ ᱞᱟᱝ ᱞᱟᱹᱭ ᱟᱹᱪᱩᱨᱮᱭᱟ᱾ ᱪᱚᱞᱚ ᱞᱟᱝ᱾